ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱚᱞᱟ ᱧᱤᱫᱟᱹ ᱢᱤᱫᱴᱮᱱ ᱯᱨᱳᱜᱨᱟᱢ ᱤᱧ ᱪᱟᱞᱟᱣ ᱞᱮᱱᱟ, ᱟᱨ ᱚᱱᱟ ᱯᱨᱳᱜᱨᱟᱢ ᱡᱟᱦᱟᱸ ᱨᱤᱧ ᱪᱟᱞᱟᱣ ᱞᱮᱱᱟ, ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱟᱹᱠᱲᱤ, ᱠᱷᱟᱹᱠᱲᱤ ᱠᱚ ᱢᱮᱛᱟᱜ ᱠᱟᱱᱟ᱾ ᱟᱨ ᱚᱱᱟ ᱫᱚ ᱦᱟᱸᱜ ᱵᱚᱰᱱᱤᱝᱜᱩᱭ, ᱯᱳᱥᱴ ᱫᱚ ᱦᱟᱸᱜ ᱵᱚᱰᱱᱤᱝᱜᱩᱭ, ᱱᱚᱭᱟᱜᱨᱟᱢ ᱛᱷᱟᱱᱟ ᱟᱨ ᱡᱷᱟᱲᱜᱨᱟᱢ ᱰᱤᱥᱴ᱾ ᱟᱪᱪᱷᱟ, ᱚᱸᱰᱮᱧ ᱪᱟᱞᱟᱣᱟ, ᱟᱹᱰᱤ ᱵᱮᱥ, ᱟᱹᱰᱤ ᱢᱚᱡᱽ ᱛᱮ ᱯᱨᱳᱜᱨᱟᱢ ᱠᱚ ᱦᱩᱭᱱᱟ᱾ ᱢᱮᱱᱠᱷᱟᱱ ᱛᱤᱱᱟᱹᱜ ᱜᱟᱱ, ᱢᱟᱱᱮ, ᱯᱟᱵᱽᱞᱤᱠ ᱵᱷᱤᱛᱤᱨ ᱠᱷᱚᱡ ᱛᱤᱱᱟᱹᱜ ᱜᱟᱱ ᱢᱤᱫ ᱵᱟᱨ, ᱢᱟᱱᱮ, ᱱᱚᱝᱠᱟ ᱠᱚ ᱵᱩᱞ ᱞᱮᱱᱟ, ᱵᱟᱯᱟ, ᱤᱧᱟᱹᱜ ᱚᱵᱚᱥᱛᱟ ᱠᱚ ᱠᱷᱟᱨᱟᱯ ᱩᱛᱟᱹᱨ ᱠᱮᱫᱟ᱾ ᱛᱤᱥ ᱨᱮᱦᱚᱸ ᱵᱟᱹᱧ ᱦᱤᱲᱤᱧ ᱫᱟᱲᱮᱭᱟᱜᱼᱟ᱾ ᱪᱮᱫ ᱵᱩᱞ! ᱭᱟ ᱵᱚᱭᱦᱟ ᱠᱚ, ᱩᱱᱟᱹᱜ ᱫᱮᱭᱟ ᱟᱞᱚᱯᱮ ᱵᱩᱞᱩᱜ ᱛᱟᱵᱚᱱᱟ ᱭᱟ᱾ ᱟᱹᱰᱤ ᱡᱳᱨ ᱯᱮ ᱵᱩᱞᱮᱱ ᱫᱚ, ᱢᱟᱥᱮ ᱢᱟᱥᱮ᱾ ᱵᱩᱞ ᱢᱟᱯᱮ ᱵᱩᱞ, ᱦᱮᱸ? ᱪᱤᱞᱤ ᱠᱚ ᱵᱩᱞᱮᱱ? ᱵᱩᱞ ᱢᱟᱯᱮ ᱵᱩᱞ ᱮᱱᱟ, ᱟᱨ ᱭᱟ ᱟᱹᱰᱤ ᱜᱟᱱ ᱚᱡᱽ ᱯᱮ ᱠᱟᱹᱢᱤ ᱠᱮᱫ ᱫᱚ, ᱦᱟᱹᱴ ᱦᱟᱹᱴ, ᱱᱚᱣᱟ ᱵᱟᱹᱧ ᱠᱩᱥᱤ ᱠᱟᱣᱟᱜᱼᱟ᱾ ᱚᱠᱚᱭ, ᱚᱠᱚᱭ, ᱚᱠᱚᱭ ᱦᱮᱸ? ᱚᱡᱽ ᱠᱮᱜᱼᱟ? ᱚᱠᱚᱭ, ᱚᱠᱟᱛᱮᱢ ᱪᱟᱞᱟᱜᱼᱟ? ᱞᱩᱜᱽᱲᱤ ᱦᱟᱹᱨ᱾ ᱞᱩᱜᱽᱲᱤ ᱦᱟᱹᱨ ᱵᱟ, ᱦᱟᱯᱮ, ᱚᱡᱽ ᱧᱚᱜ ᱠᱟᱜᱼᱟ ᱠᱚ, ᱱᱚᱰᱮᱧ ᱞᱟᱹᱭ ᱟᱠᱚ ᱠᱟᱱᱟ, ᱵᱩᱡᱷᱟᱹᱣ᱾ ᱦᱮᱸ᱾ ᱠᱟᱹᱴᱤᱡ ᱢᱩᱥᱠᱤᱞ ᱫᱷᱟᱨᱟ, ᱠᱟᱹᱴᱤᱡ ᱵᱟᱹᱧ ᱠᱩᱥᱤ ᱥᱟᱹᱵᱤᱛᱟᱜ ᱠᱚᱣᱟ᱾ ᱵᱟᱢ ᱠᱩᱥᱤᱭᱟᱜ? ᱦᱚᱞᱟ ᱡᱤᱧ ᱪᱟᱞᱟᱣ ᱞᱮᱱ ᱫᱚ, ᱤᱭᱟᱹ, ᱠᱷᱟᱹᱠᱲᱤ᱾ ᱠᱷᱟᱹᱠᱲᱤ, ᱠᱷᱤᱠᱲᱤ᱾ ᱠᱷᱤᱠᱲᱤ ᱫᱚ ᱵᱟᱝᱟ᱾ ᱦᱮᱸ? ᱠᱷᱟᱹᱠᱲᱤ᱾ ᱠᱷᱟᱹᱲᱠᱤ ᱥᱮ? ᱠᱷᱟᱹᱠᱲᱤ, ᱠᱷᱟᱹᱠᱲᱤ᱾ ᱠᱷᱟᱹᱠᱲᱤ᱾ ᱠᱷᱤᱠᱲᱤ ᱫᱚ ᱵᱟᱝ, ᱠᱷᱟᱹᱠᱲᱤ᱾ ᱠᱷᱟᱹᱠᱲᱤ, ᱠᱷᱟᱹᱠᱲᱤ᱾ ᱱᱚᱣᱟ ᱫᱚ ᱵᱚᱰᱱᱤᱝᱜᱩᱭ ᱥᱮᱫ᱾ ᱟᱪᱪᱷᱟ᱾ ᱚᱨᱠᱮᱥᱴᱨᱟ ᱯᱨᱳᱜᱨᱟᱢ, ᱦᱮᱸ᱾ ᱵᱮᱝᱜᱚᱞ᱾ ᱟᱭᱢᱟ ᱜᱟᱱ ᱥᱮᱨᱮᱧ ᱥᱤᱠᱟᱹᱨᱤᱭᱟᱹ ᱠᱚ ᱦᱮᱡ ᱞᱮᱱᱟ, ᱡᱟᱦᱟᱸ ᱞᱮᱠᱟ ᱨᱟᱦᱟ ᱨᱟᱱᱤ ᱯᱨᱚᱛᱤᱢᱟ᱾ ᱟᱪᱪᱷᱟ᱾ ᱵᱩᱡᱷᱟᱹᱣ? ᱚᱱᱟ ᱥᱟᱞᱟᱜ ᱛᱮ ᱥᱚᱯᱚᱱ ᱫᱟ ᱛᱤᱠᱤᱱ, ᱟᱹᱠᱤᱱ ᱦᱟᱸᱜ᱾ ᱛᱟᱯᱚᱨᱮ, ᱦᱚᱸ, ᱩᱱᱠᱤᱱ᱾ ᱛᱟᱯᱚᱨᱮ ᱟᱨᱦᱚᱸ ᱱᱚᱛᱮ ᱥᱩᱨᱮᱱ ᱜᱚᱢᱠᱮ, ᱚᱱᱟ ᱥᱟᱞᱟᱜ ᱛᱮ ᱥᱳᱱᱟᱞᱤ᱾ ᱟᱪᱪᱷᱟ᱾ ᱩᱱᱠᱤᱱᱟᱜ ᱦᱚᱸ ᱡᱚᱵᱚᱨᱫᱚᱥᱛ᱾ ᱤᱱᱟᱹ ᱯᱚᱨᱮ ᱟᱨᱦᱚᱸ ᱞᱚᱠᱷᱚᱱ, ᱟᱨᱦᱚᱸ ᱡᱷᱤᱞᱤᱠ᱾ ᱡᱷᱤᱞᱤᱠ? ᱦᱮᱸ, ᱱᱚᱝᱠᱟ ᱟᱭᱢᱟ ᱜᱟᱱ ᱠᱚ ᱥᱮᱴᱮᱨ ᱞᱮᱱᱟ᱾ ᱡᱟᱭᱦᱳᱠ, ᱢᱚᱴᱟᱢᱩᱴᱤ ᱟᱹᱰᱤ ᱵᱮᱥ ᱜᱮ ᱯᱨᱳᱜᱨᱟᱢ ᱫᱚ ᱦᱩᱭᱱᱟ᱾ ᱥᱟᱣᱩᱱᱰ ᱠᱚᱦᱚᱸ ᱟᱹᱰᱤ ᱵᱮᱥ᱾ ᱡᱷᱟᱠᱟᱥ ᱨᱩᱥᱤᱠᱟ ᱢᱤᱣᱡᱤᱠ ᱵᱮᱱᱰ ᱠᱚ ᱛᱟᱦᱮᱸ ᱠᱟᱱᱟ᱾ ᱡᱷᱟᱠᱟᱥ ᱨᱩᱥᱤᱠᱟ᱾ ᱠᱷᱟᱛᱨᱟ ᱠᱚ ᱨᱩᱭᱮᱫᱼᱟ, ᱪᱮᱫ ᱦᱚᱸ ᱚᱱᱟ ᱠᱚᱨᱮ ᱫᱚ ᱠᱚᱢᱯᱨᱳᱢᱟᱭᱤᱡᱽ ᱵᱟᱹᱱᱩᱜᱼᱟ᱾ ᱵᱮᱥ, ᱟᱹᱰᱤ ᱵᱮᱥ᱾ ᱩᱱᱠᱩ ᱥᱟᱞᱟᱜ ᱯᱷᱟᱥᱴ ᱴᱟᱭᱤᱢ ᱠᱟᱹᱢᱤ ᱦᱩᱭᱱᱟ᱾ ᱢᱮᱱᱠᱷᱟᱱ ᱤᱧᱟᱹᱜ ᱫᱩᱠ ᱫᱚ ᱱᱚᱣᱟ ᱠᱟᱱᱟ᱾ ᱪᱮᱫ ᱫᱩᱠ ᱠᱟᱱᱟ? ᱢᱟᱱᱮ ᱵᱟᱝᱟ, ᱵᱟᱝᱟ, ᱯᱩᱭᱥᱟᱹ ᱠᱚ ᱧᱟᱢ ᱠᱮᱜᱼᱟ, ᱠᱚᱢᱤᱴᱤ ᱦᱚᱸᱠᱚ ᱵᱮᱥ ᱜᱮᱭᱟ᱾ ᱯᱩᱭᱞᱩ ᱪᱟᱞᱟᱣ ᱛᱚᱨᱟ ᱠᱷᱚᱡ ᱡᱮ ᱩᱱᱠᱩ ᱥᱟᱞᱟᱜ ᱨᱚᱯᱚᱲ ᱠᱚ ᱟᱹᱰᱤ ᱢᱚᱡᱽ, ᱟᱹᱰᱤ ᱜᱟᱱ ᱯᱷᱮᱱ ᱚᱱᱛᱮ ᱨᱮ ᱢᱮᱱᱟᱜ ᱠᱚᱣᱟ᱾ ᱟᱹᱰᱤ ᱜᱟᱱ? ᱟᱹᱰᱤ ᱜᱟᱱ, ᱵᱩᱨᱩᱫ ᱵᱩᱨᱩᱫ ᱯᱷᱮᱱ᱾ ᱪᱮᱫᱟᱜ ᱛᱚᱵᱮ ᱟᱞᱮ ᱫᱚ ᱵᱟᱞᱮ ᱪᱟᱞᱟᱣ ᱞᱮᱱᱟ? ᱮ ᱵᱟᱯᱟ, ᱟᱹᱰᱤ ᱢᱚᱡᱟ ᱠᱟᱛᱷᱟ, ᱟᱯᱮ ᱦᱚᱸᱠᱚ ᱯᱟᱱᱛᱮᱭᱮᱫ ᱯᱮ ᱛᱟᱦᱮᱸᱫ᱾ ᱟᱞᱮ ᱦᱚᱸ? ᱟᱯᱮ ᱦᱚᱸᱠᱚ ᱯᱟᱱᱛᱮᱭᱮᱫ ᱯᱮ ᱛᱟᱦᱮᱸᱫ, ᱤᱧ ᱞᱟᱹᱭᱮᱫᱼᱟ ᱵᱟᱠᱚ ᱦᱮᱡ ᱠᱟᱱᱟ ᱛᱚ, ᱵᱟᱹᱵᱩᱭ ᱦᱩᱰᱤᱧ ᱜᱮᱭᱟᱭ ᱥᱮ, ᱪᱤᱠᱟᱹᱛᱮ ᱟᱹᱜᱩ ᱦᱩᱭᱩᱜᱼᱟ, ᱚᱱᱟ ᱠᱷᱟᱹᱛᱤᱨ ᱤᱧ ᱞᱟᱹᱭ ᱠᱮᱜᱼᱟ, ᱵᱟᱝ ᱟᱹᱜᱩ ᱦᱩᱭ ᱞᱮᱱᱟ᱾ ᱟᱫᱚ ᱛᱟᱯᱚᱨᱮ ᱢᱤᱢᱤᱫᱴᱟᱝ ᱡᱟᱭᱜᱟ ᱨᱮᱞᱟᱝ ᱪᱟᱞᱟᱜ ᱠᱟᱱ ᱫᱚ, ᱚᱱᱟ ᱫᱚ ᱠᱷᱩᱵ ᱠᱚ ᱞᱟᱹᱭᱮᱫ ᱠᱷᱟᱱ ᱪᱟᱞᱟᱣ ᱦᱩᱭᱩᱜ ᱠᱟᱱᱟ᱾ ᱟᱨ ᱟᱹᱰᱤ ᱜᱟᱱ ᱠᱚᱱᱰᱤᱥᱚᱱ ᱛᱟᱦᱮᱱ ᱠᱟᱱᱟ ᱚᱱᱟ ᱨᱮᱱᱟᱜ᱾ ᱟᱵᱚ ᱵᱟᱨ ᱦᱚᱲ ᱞᱤᱧ ᱪᱟᱞᱟᱜ ᱠᱟᱱ ᱠᱷᱟᱱ ᱟᱹᱰᱤ ᱜᱟᱱ ᱠᱚᱱᱰᱤᱥᱚᱱ ᱛᱟᱦᱮᱱ ᱠᱟᱱᱟ, ᱟᱨ ᱮᱠᱞᱟ ᱨᱮᱫᱚ ᱩᱱᱟᱹᱜ ᱠᱚᱱᱰᱤᱥᱚᱱ ᱵᱟᱝ ᱛᱟᱦᱮᱱᱟ᱾ ᱚᱱᱟ ᱠᱚᱱᱰᱤᱥᱚᱱ ᱵᱟᱝ ᱛᱟᱦᱮᱸ ᱞᱮᱱ ᱠᱷᱟᱹᱛᱤᱨ ᱠᱟᱹᱴᱤᱡ ᱛᱟᱞᱟᱝ ᱵᱚᱦᱚᱜ ᱦᱟᱹᱥᱩ ᱠᱤᱫᱤᱧᱟ᱾ ᱦᱟᱹᱥᱩ ᱠᱮᱫ ᱢᱮᱭᱟ? ᱛᱟᱨᱯᱚᱨᱮ ᱢᱚᱞᱚᱢ ᱵᱟᱢ ᱤᱫᱤ ᱛᱟᱨᱟ? ᱚᱱᱟ ᱵᱚᱦᱚᱜ ᱦᱟᱹᱥᱩ ᱫᱚ ᱵᱟᱝ, ᱦᱟᱸᱰᱮᱱᱟᱜ ᱢᱟᱱᱮ ᱠᱟᱹᱢᱤ ᱧᱮᱞ ᱠᱟᱛᱮ᱾ ᱢᱟᱱᱮ ᱡᱤᱱᱤᱥ ᱦᱩᱭᱱᱟ, ᱚᱸᱰᱮ ᱢᱟ ᱥᱮᱴᱮᱨ ᱮᱱᱟ, ᱩᱱᱠᱩ ᱠᱚᱢᱤᱴᱤ ᱠᱚ ᱟᱹᱰᱤ ᱵᱮᱥ, ᱡᱚᱢ ᱧᱩ ᱠᱚᱦᱚᱸ ᱵᱮᱥ ᱜᱮ, ᱡᱚᱛᱚᱱᱟᱜ ᱯᱨᱳᱜᱨᱟᱢ ᱠᱚ ᱵᱮᱥ ᱜᱮ ᱦᱩᱭᱱᱟ᱾ ᱩᱛᱩ ᱫᱚ ᱵᱟᱹᱧ ᱞᱟᱹᱭᱟ, ᱩᱛᱩ ᱫᱚ ᱦᱟᱸᱜ ᱟᱸᱥᱚᱜᱼᱟ ᱦᱟᱸᱜ᱾ ᱵᱮᱥ ᱵᱮᱥ ᱜᱮᱠᱚ ᱩᱛᱩᱣᱟᱜ ᱞᱮ ᱛᱟᱦᱮᱸᱫ᱾ ᱡᱤᱱᱤᱥ ᱦᱩᱭᱩᱜ ᱠᱟᱱᱟ, ᱛᱤᱱᱟᱹᱜ ᱜᱟᱱ ᱠᱚ ᱵᱩᱞ ᱞᱮᱱᱟ᱾ ᱮᱭᱟ, ᱟᱞᱚ ᱥᱮᱭᱟ ᱯᱮ ᱵᱩᱞᱩᱜᱼᱟ ᱚᱱᱠᱟ ᱫᱚ᱾ ᱮ ᱵᱚᱭᱦᱟ, ᱟᱞᱚ ᱯᱮ ᱵᱩᱞᱩᱜᱼᱟ ᱚᱱᱠᱟ ᱫᱚ᱾ ᱦᱳᱭ, ᱦᱳᱭ, ᱚᱱᱟ ᱦᱚᱸ ᱴᱷᱤᱠ ᱠᱟᱱ ᱜᱮᱭᱟ, ᱟᱞᱚ ᱯᱮ ᱵᱩᱞᱩᱜᱼᱟ᱾ ᱮᱭᱟ, ᱵᱩᱞ ᱫᱚ ᱵᱩᱞᱩᱜ ᱯᱮ, ᱧᱩ ᱫᱚ ᱧᱩ ᱯᱮ, ᱦᱩᱸᱥ᱾ ᱦᱩᱸᱥ ᱫᱚᱦᱚᱭ ᱯᱮ᱾ ᱮ, ᱵᱟᱫᱩᱨ ᱫᱟ, ᱵᱟᱫᱩᱨ ᱫᱟ, ᱵᱟᱫᱩᱨ ᱫᱟ᱾ ᱦᱮᱸ᱾ ᱟᱹᱰᱤ ᱢᱟᱨᱟᱝ ᱯᱷᱮᱢ ᱠᱤᱱ ᱵᱟᱭ᱾ ᱟᱹᱰᱤ ᱢᱟᱨᱟᱝ ᱚᱱᱠᱟ ᱠᱚ ᱞᱟᱹᱭᱟ᱾ ᱮ, ᱱᱟᱰᱮ ᱫᱚ ᱜᱷᱚᱞᱴᱟᱣ ᱪᱟᱵᱟᱭᱮᱱᱟ ᱤᱧ ᱴᱷᱮᱡ ᱜᱮ᱾ ᱦᱟᱱᱮ ᱚᱸᱰᱮ ᱜᱮ ᱩᱫᱩᱨ ᱛᱟᱨᱟ ᱢᱟᱱᱮ ᱜᱮ᱾ ᱟᱹᱰᱤ ᱢᱟᱨᱟᱝ ᱯᱷᱮᱱ ᱠᱟᱱᱟᱭ᱾ ᱚᱱᱠᱟ, ᱮ ᱵᱟᱯᱟ, ᱮ ᱵᱚᱭᱦᱟ, ᱮ ᱵᱚᱭᱦᱟ᱾ ᱚᱱᱟ ᱦᱚᱦᱚ ᱵᱟᱲᱟᱛᱮ ᱩᱱᱤ ᱮᱱᱮ ᱦᱩᱸᱥ ᱵᱟᱹᱱᱩᱜ ᱮ ᱜᱷᱚᱞᱴᱟᱭᱮᱱᱟ᱾ ᱦᱳᱭ, ᱦᱳᱭ, ᱟᱫᱚ ᱫᱟ, ᱦᱳᱭ᱾ ᱤᱭᱟᱹ, ᱟᱹᱰᱤ ᱜᱟᱱᱤᱧ ᱧᱮᱞ ᱛᱟᱢᱟ᱾ ᱚᱱᱠᱟ ᱫᱚ ᱟᱞᱚᱯᱮ ᱵᱩᱞᱩᱜᱼᱟ᱾ ᱢᱟᱱᱮ ᱛᱤᱱ ᱨᱮᱢ ᱧᱮᱞᱮᱜᱼᱟ? ᱟᱢ ᱢᱟ ᱱᱚᱝᱠᱟᱢ ᱵᱩᱞᱩᱜ ᱠᱟᱱᱟᱢ, ᱧᱮᱞᱮᱜᱼᱟ ᱛᱤᱱᱟᱹᱜ ᱤᱧ ᱰᱟᱣᱩᱴ ᱤᱧ ᱵᱩᱡᱷᱟᱹᱣᱮᱜᱼᱟ᱾ ᱟᱢᱮᱢ ᱮᱲᱮᱧ ᱠᱟᱱᱟ ᱪᱮᱫ ᱪᱚ, ᱵᱩᱡᱷᱟᱹᱣ? ᱢᱟᱱᱮ ᱚᱱᱮ ᱡᱟᱦᱟᱸᱭ ᱚᱱᱠᱟ ᱠᱚ ᱵᱩᱞᱩᱜ ᱠᱟᱱᱟ᱾ ᱟᱢᱟᱜ ᱱᱚᱝᱠᱟᱢ ᱵᱩᱞᱩᱜ ᱠᱟᱱ ᱠᱷᱟᱱᱮᱢ ᱧᱮᱞᱮᱫ ᱛᱤᱧᱟ ᱛᱤᱱ ᱨᱮ ᱵᱷᱤᱰᱤᱭᱳ? ᱚᱱᱟ ᱫᱚ ᱢᱟᱱᱮ ᱵᱟᱹᱧ ᱯᱟᱹᱛᱭᱟᱹᱜ ᱠᱟᱱᱟ᱾ ᱥᱮ ᱯᱨᱳᱜᱨᱟᱢ ᱠᱷᱟᱹᱛᱤᱨ ᱛᱮᱢ ᱵᱩᱞ ᱞᱮᱱᱟ ᱡᱮ ᱛᱟᱭᱚᱢ ᱵᱤᱫᱟᱹᱞ ᱫᱚ ᱦᱟᱸᱜ ᱵᱮᱥ ᱜᱮᱢ ᱛᱟᱦᱮᱱᱟ? ᱚᱱᱟ ᱦᱚᱸ ᱵᱟᱝ ᱞᱟᱹᱜᱤᱫ᱾ ᱡᱟᱦᱟᱸ ᱠᱟᱱ ᱜᱮ ᱱᱚᱝᱠᱟ ᱵᱩᱞ ᱞᱮᱱᱟ ᱠᱚ, ᱟᱹᱰᱤ ᱮᱠᱥᱮᱥ ᱠᱚ ᱵᱩᱞ ᱞᱮᱱᱟ, ᱵᱩᱡᱷᱟᱹᱣ? ᱢᱟᱱᱮ ᱛᱟᱲᱟᱢ ᱵᱟᱠᱚ ᱛᱤᱸᱜᱩ ᱠᱮᱴᱮᱡ ᱫᱟᱲᱮᱭᱟᱜ ᱠᱟᱱᱟ, ᱜᱷᱚᱞᱴᱟᱜ ᱠᱟᱱ ᱛᱟᱠᱚ᱾ ᱚᱱᱟ ᱢᱟ ᱚᱱᱟ ᱫᱚ ᱴᱷᱤᱠ ᱜᱮᱭᱟ, ᱢᱤᱫ ᱥᱮᱱ ᱫᱚ ᱵᱩᱞ ᱮᱱᱟᱭ ᱦᱚᱲ, ᱨᱟᱹᱥᱠᱟᱹ ᱨᱚᱢᱚᱡᱽ, ᱚᱱᱟ ᱦᱚᱸᱧ ᱥᱟᱦᱟᱣᱟ᱾ ᱢᱮᱱᱠᱷᱟᱱ ᱞᱟᱠᱷ ᱞᱟᱠᱷ ᱴᱟᱠᱟ ᱡᱟᱣᱨᱟ ᱠᱟᱛᱮ ᱢᱤᱫᱴᱟᱝ ᱡᱮ ᱢᱤᱫᱴᱟᱝ ᱵᱚᱱ ᱠᱩᱠᱢᱩ ᱠᱟᱜᱼᱟ, ᱢᱤᱫᱴᱟᱝ ᱡᱤᱱᱤᱥ ᱵᱚᱱ ᱠᱤᱨᱤᱧᱟ, ᱦᱳᱭ, ᱦᱳᱭ᱾ ᱚᱱᱠᱟ ᱜᱮ ᱞᱟᱠᱷ ᱞᱟᱠᱷ ᱴᱟᱠᱟ ᱡᱟᱣᱨᱟ ᱠᱟᱛᱮ ᱟᱯᱱᱟᱨ ᱦᱚᱸ ᱢᱤᱫᱴᱟᱝ ᱡᱤᱱᱤᱥ ᱦᱟᱛᱟᱣ ᱦᱩᱭ ᱟᱠᱟᱱᱟ᱾ ᱚᱱᱟ ᱨᱮᱱᱟᱜ ᱡᱤᱱᱤᱥ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱹᱰᱤ᱾ ᱦᱳᱭ, ᱦᱳᱭ᱾ ᱢᱟᱱᱮ ᱜᱤᱫᱽᱨᱟᱹ ᱠᱷᱚᱱ ᱠᱩᱠᱢᱩ ᱛᱟᱦᱮᱸ ᱜᱤᱫᱽᱨᱟᱹ ᱠᱷᱚᱱ ᱠᱩᱠᱢᱩ ᱛᱟᱦᱮᱸ ᱠᱟᱱᱟ, ᱠᱟᱨ ᱨᱤᱧ ᱫᱮᱡᱚᱜᱼᱟ, ᱠᱟᱨ ᱜᱟᱹᱰᱤ, ᱚᱱᱮ ᱚᱱᱟ ᱦᱟᱛᱟᱣ ᱦᱩᱭ ᱟᱠᱟᱱᱟ᱾ ᱜᱤᱫᱽᱨᱟᱹ ᱡᱚᱠᱷᱮᱡ ᱛᱟᱲᱟᱢ ᱞᱮᱫ ᱛᱟᱦᱮᱸᱫ ᱟᱨ ᱞᱟᱹᱭᱟᱹᱧᱟ, ᱟᱨ ᱩᱱ ᱠᱷᱚᱱ ᱜᱮ ᱠᱩᱠᱢᱩ ᱞᱮᱫᱼᱟ, ᱢᱟᱱᱮ ᱵᱷᱚᱵᱤᱥᱥᱚᱛ ᱨᱮ ᱤᱧ ᱠᱟᱨᱤᱧ ᱫᱮᱡᱚᱜᱼᱟ᱾ ᱠᱟᱨᱤᱧ ᱦᱟᱛᱟᱣᱟ᱾ ᱛᱟᱲᱟᱢ ᱛᱮ, ᱢᱟᱱᱮ 30-40 ᱠᱤᱞᱳᱢᱤᱴᱟᱨ ᱛᱟᱲᱟᱢ ᱛᱤᱧ ᱪᱟᱞᱟᱣ ᱞᱮᱱᱟ, ᱛᱟᱞᱟ ᱢᱤᱫ ᱧᱤᱫᱟᱹᱧ ᱛᱟᱲᱟᱢ ᱞᱮᱫᱼᱟ ᱢᱤᱫ ᱫᱷᱟᱣ᱾ ᱟᱫᱚ ᱵᱟᱭᱤᱠ ᱵᱟᱞᱟ ᱵᱟᱹᱱᱩᱜ ᱠᱚᱣᱟ, ᱯᱷᱳᱱ ᱯᱷᱟᱱ ᱵᱟᱹᱱᱩᱜᱼᱟ, ᱟᱫᱚᱧ ᱟᱹᱲᱤᱥ ᱮᱱᱟ᱾ ᱢᱤᱫ ᱫᱤᱱ ᱦᱤᱞᱳᱜ ᱜᱟᱹᱰᱤ ᱢᱚᱴᱚᱨᱤᱧ ᱠᱤᱨᱤᱧ ᱜᱮᱭᱟ, ᱵᱟᱭᱤᱠᱤᱧ ᱠᱤᱨᱤᱧᱟ, ᱠᱟᱨᱤᱧ ᱠᱤᱨᱤᱧᱟ, ᱱᱚᱣᱟ ᱠᱚᱫᱚᱧ ᱠᱤᱨᱤᱧ ᱜᱮᱭᱟ᱾ ᱟᱨ ᱚᱱᱟ ᱠᱚᱧ ᱠᱤᱨᱤᱧ ᱠᱮᱜᱼᱟ, ᱠᱩᱠᱢᱩ ᱞᱮᱫ ᱠᱷᱟᱹᱛᱤᱨᱤᱧ ᱠᱤᱨᱤᱧ ᱠᱮᱜᱼᱟ᱾ ᱟᱫᱚ ᱡᱤᱱᱤᱥ ᱦᱩᱭᱩᱜ ᱠᱟᱱᱟ, ᱠᱩᱠᱢᱩ ᱯᱩᱨᱟᱹᱣ ᱤᱫᱤᱭᱟ ᱠᱟᱱᱟ, ᱠᱤᱨᱤᱧ ᱟᱠᱟᱱᱟ, ᱟᱫᱚ ᱚᱱᱟ ᱫᱚ ᱢᱤᱫᱴᱟᱝ ᱥᱚᱢᱯᱚᱛᱤ ᱠᱟᱱᱟ, ᱢᱟᱱᱮ ᱤᱧᱟᱹᱜ ᱥᱚᱢᱯᱚᱛᱤ ᱠᱟᱱᱟ᱾ ᱚᱱᱟ ᱥᱚᱢᱯᱚᱛᱤ ᱛᱤᱱᱟᱹᱜ ᱜᱟᱱ ᱵᱩᱞ ᱟᱛᱮᱫ ᱠᱷᱟᱨᱟᱯ ᱥᱟᱱᱟᱭᱮᱫ ᱠᱚᱣᱟ᱾ ᱠᱷᱟᱨᱟᱯ? ᱱᱚᱥᱴᱚ ᱥᱟᱱᱟᱭᱮᱫ ᱠᱚᱣᱟ᱾ ᱚᱠᱚᱭ ᱞᱮᱠᱟᱱᱤᱡ ᱯᱩᱭᱞᱩ ᱨᱤᱧ ᱞᱟᱹᱭᱮᱜᱼᱟ, ᱡᱷᱚᱛᱚ ᱫᱚ ᱵᱟᱝᱟ, ᱛᱤᱱᱟᱹᱜ ᱜᱟᱱ ᱢᱤᱫ ᱵᱟᱨ, ᱢᱤᱫ ᱵᱟᱨ, ᱚᱸᱰᱮ ᱢᱟ ᱦᱟᱡᱟᱨ ᱦᱟᱡᱟᱨ ᱦᱚᱲ᱾ ᱦᱳᱭ, ᱦᱳᱭ᱾ ᱚᱱᱟ ᱵᱷᱤᱛᱤᱨ ᱠᱷᱚᱱ ᱢᱤᱫ ᱵᱟᱨ ᱡᱩᱫᱤ ᱚᱱᱠᱟᱱ ᱠᱚ ᱡᱟᱦᱟᱸᱭ ᱠᱚ ᱡᱩᱫᱤ ᱵᱷᱤᱰᱤᱭᱳ ᱯᱮ ᱧᱮᱞᱮᱫ ᱛᱟᱵᱚᱱᱟ, ᱚᱱᱠᱟ ᱫᱚ ᱟᱞᱚ ᱯᱮ ᱠᱟᱹᱢᱤ ᱛᱟᱵᱚᱱᱟ᱾ ᱪᱮᱫ ᱠᱚ ᱠᱟᱹᱢᱤ ᱠᱮᱜᱼᱟ? ᱢᱤᱫᱴᱟᱝ ᱡᱤᱱᱤᱥ, ᱜᱟᱹᱰᱤ ᱢᱟᱹᱨᱩ ᱠᱚ ᱪᱟᱯᱟᱫ ᱠᱟᱜᱼᱟ ᱦᱟᱱᱟ ᱤᱭᱟᱹ ᱛᱮ, ᱜᱤᱴᱤ ᱛᱮ᱾ ᱜᱤᱴᱤ ᱛᱮ? ᱚᱠᱟ ᱯᱚᱥᱟᱜ ᱠᱟᱜ ᱠᱚ ᱠᱟᱪᱚ? ᱠᱟᱪᱚ ᱫᱚ ᱵᱟᱠᱚ ᱯᱚᱥᱟᱜ ᱠᱟᱜᱼᱟ, ᱠᱟᱪᱚ ᱞᱟᱛᱟᱨ ᱨᱮ ᱵᱩᱡᱷᱟᱹᱣ᱾ ᱟᱪᱪᱷᱟ᱾ ᱵᱩᱡᱷᱟᱹᱣ᱾ ᱥᱮᱛᱟᱜ ᱵᱮᱲᱟ ᱮᱱᱛᱮᱫ, ᱦᱳᱭ, ᱪᱚᱠᱲᱮ ᱧᱚᱜ ᱟᱠᱟᱱᱟ᱾ ᱥᱮᱛᱟᱜ ᱵᱮᱲᱟᱧ ᱦᱤᱡᱩᱜ ᱠᱟᱱᱟ, ᱢᱟ ᱢᱤᱫ ᱦᱚᱲᱮ ᱪᱟᱯᱟᱫ ᱠᱮᱜᱼᱟᱭ ᱨᱟᱹᱜᱤ ᱛᱮ ᱥᱮ ᱠᱩᱥᱤ ᱛᱮ ᱥᱮ ᱪᱮᱫ ᱛᱮ, ᱪᱟᱯᱟᱫ ᱠᱮᱜᱼᱟᱭ, ᱰᱷᱟᱭ ᱢᱟᱹᱨᱤ ᱵᱟᱡᱟᱣᱮᱱᱟ᱾ ᱡᱩᱫᱤ ᱠᱟᱪᱚ ᱨᱮ ᱵᱟᱡᱟᱣ ᱠᱚᱜᱼᱟ, ᱥᱤᱫᱷᱟᱹ ᱛᱟᱵ ᱯᱟᱨᱚᱢ ᱠᱚᱜ ᱛᱮ ᱤᱧᱟᱹᱜ ᱵᱚᱦᱚᱜ ᱨᱮ ᱵᱟᱡᱟᱣ ᱠᱚᱜᱼᱟ᱾ ᱢᱟᱱᱮ ᱩᱱᱤ ᱫᱚ ᱜᱚᱡ ᱥᱟᱱᱟᱭᱮ ᱠᱟᱱ ᱛᱟᱦᱮᱸᱜᱼᱟ ᱥᱮ ᱪᱮᱫ ᱥᱟᱱᱟᱭᱮ ᱠᱟᱱ ᱛᱟᱦᱮᱸᱜᱼᱟ? ᱢᱟᱱᱮ ᱟᱴᱮᱢᱯᱴ ᱴᱩ ᱢᱟᱨᱰᱟᱨ ᱠᱮᱥ ᱥᱮ ᱪᱮᱫ? ᱨᱟᱹᱥᱠᱟᱹ ᱦᱚᱪᱚ ᱵᱟᱠᱷᱨᱟ ᱟᱯᱮ ᱴᱷᱮᱱ ᱞᱮ ᱪᱟᱞᱟᱜ ᱠᱟᱱᱟ᱾ ᱟᱯᱮ ᱨᱟᱹᱥᱠᱟᱹ ᱵᱟᱠᱷᱨᱟ ᱟᱞᱮ ᱫᱚᱞᱮ ᱪᱟᱞᱟᱣ ᱠᱟᱱᱟ, ᱨᱟᱹᱥᱠᱟᱹ ᱦᱚᱪᱚ ᱠᱮᱫ ᱯᱮᱭᱟᱞᱮ, ᱟᱞᱮᱭᱟᱜ ᱯᱟᱨᱯᱷᱚᱨᱢᱮᱱᱥ ᱡᱟᱦᱟᱸ ᱛᱟᱦᱮᱸ ᱠᱟᱱᱟ ᱚᱱᱟ ᱠᱚᱞᱮ ᱫᱮᱠᱷᱟᱣ ᱠᱮᱜᱼᱟ᱾ ᱟᱫᱚ ᱪᱮᱫ ᱛᱤᱱᱟᱹᱜ ᱚᱱᱟ ᱨᱟᱹᱜᱤ ᱛᱮ ᱥᱮ ᱟᱹᱲᱤᱥ ᱛᱮ ᱥᱮ ᱦᱤᱝᱥᱟᱹ ᱛᱮ ᱥᱮ ᱪᱮᱫ ᱛᱮ, ᱜᱟᱹᱰᱤ ᱫᱮᱡᱚᱜ ᱠᱟᱱᱟ ᱱᱩᱭ, ᱦᱟᱯᱮ ᱦᱟᱸᱜ ᱤᱧ ᱪᱟᱯᱟᱫ ᱨᱟᱹᱯᱩᱫᱮᱫ ᱛᱟᱭᱟ᱾ ᱚᱱᱟ ᱩᱱᱤ ᱠᱚ ᱚᱠᱚᱭ ᱪᱟᱯᱟᱫ ᱠᱟᱜ, ᱩᱱᱤ ᱫᱚ ᱯᱟᱪᱮ ᱚᱱᱟ ᱤᱫᱤ ᱠᱟᱛᱮ ᱚᱱᱟ ᱥᱮ ᱪᱮᱫ ᱠᱷᱟᱹᱛᱤᱨ ᱦᱟᱸᱜ ᱮ ᱪᱟᱯᱟᱫᱟ? ᱚᱱᱟ ᱢᱟ ᱵᱟᱭ ᱢᱤᱥᱴᱮᱠ ᱵᱷᱩᱞ ᱛᱮ ᱦᱟᱱᱛᱮᱧ ᱪᱟᱯᱟᱫᱮᱫ ᱛᱟᱦᱮᱸᱫ ᱵᱟᱡᱟᱨ, ᱚᱱᱠᱟ ᱪᱟᱯᱟᱫ ᱫᱚ ᱵᱟᱝ ᱠᱟᱱᱟ, ᱚᱱᱟ ᱫᱚ ᱤᱧ ᱡᱚᱥ ᱠᱟᱛᱮᱫ ᱜᱮᱭ ᱪᱟᱯᱟᱫ ᱠᱟᱜᱼᱟ᱾ ᱭᱟ, ᱵᱟᱫᱩ ᱫᱟᱢ ᱪᱟᱞᱟᱜ ᱠᱟᱱᱟ᱾ ᱪᱟᱞᱟᱜ ᱠᱟᱱᱟ ᱵᱮ, ᱟᱨ ᱠᱟᱹᱴᱤᱡ ᱛᱟᱦᱮᱱ ᱢᱮ, ᱪᱟᱞᱟᱜ ᱠᱟᱱᱟ᱾ ᱚᱱᱮ ᱚᱱᱠᱟ ᱯᱟᱞᱮ ᱵᱩᱡᱷᱟᱹᱣ, ᱚᱱᱟ ᱤᱫᱤ ᱠᱟᱛᱮᱫ ᱠᱚ ᱪᱟᱯᱟᱫ, ᱚᱱᱠᱟ ᱫᱚ ᱵᱟᱵᱚᱱ ᱠᱟᱹᱢᱤᱭᱟ᱾ ᱚᱱᱠᱟ ᱫᱚ ᱜᱟᱹᱰᱤ ᱦᱚᱸ ᱢᱤᱫᱴᱟᱝ ᱱᱤᱛᱚᱜ ᱢᱟ ᱥᱠᱨᱟᱪ ᱠᱟᱱ ᱛᱟᱹᱞᱤᱧᱟ ᱚᱱᱟ ᱜᱤᱫᱽᱨᱟᱹ ᱜᱮ 500 ᱴᱟᱠᱟ ᱜᱟᱹᱰᱤ ᱢᱟᱱᱮ ᱚᱱᱟ ᱥᱚᱢᱯᱚᱛᱤ ᱠᱟᱱᱟ, ᱚᱱᱟ ᱫᱚ ᱢᱤᱫᱴᱟᱝ ᱚᱱᱠᱟ ᱫᱚ ᱵᱟᱝ᱾ ᱟᱨ ᱠᱚᱢᱤᱴᱤ ᱠᱚ ᱱᱟᱥᱮᱱᱟᱜ ᱤᱧ ᱱᱮᱦᱚᱨ ᱯᱮ ᱛᱟᱵᱚᱱᱟ, ᱱᱟᱥᱮᱱᱟᱜ, ᱡᱟᱹᱥᱛᱤ ᱫᱚ ᱵᱟᱝ᱾ ᱱᱤᱭᱟᱹ ᱯᱚᱨᱮ ᱟᱨᱦᱚᱸ ᱯᱨᱳᱜᱨᱟᱢ ᱠᱚ ᱢᱮᱱᱟᱜ ᱠᱟᱜᱼᱟ, ᱟᱹᱞᱤᱧ ᱰᱩᱭᱮᱴ ᱵᱟᱱᱟ ᱦᱚᱲᱟᱜ ᱦᱚᱸ ᱢᱮᱱᱟᱜ ᱠᱟᱜᱼᱟ᱾ ᱦᱳᱭ, ᱦᱳᱭ᱾ ᱥᱩᱨ ᱫᱤᱱ ᱵᱷᱤᱛᱤᱨ ᱠᱚᱨᱮ ᱦᱟᱸᱜ ᱢᱮᱱᱟᱜ ᱠᱟᱜᱼᱟ, ᱚᱱᱟ ᱠᱚ ᱟᱯᱰᱮᱴ ᱞᱤᱧ ᱵᱟᱰᱟᱭ ᱦᱚᱪᱚ ᱯᱮ ᱛᱟᱵᱚᱱᱟ᱾ ᱠᱚᱢᱤᱴᱤ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱡᱟᱹᱥᱛᱤ ᱵᱟᱝ ᱨᱮᱦᱚᱸ ᱱᱟᱥᱮᱱᱟᱜ ᱯᱨᱚᱴᱮᱠᱥᱚᱱ ᱫᱚᱦᱚ ᱠᱟᱜ ᱛᱟᱵᱚᱱ ᱯᱮ, ᱱᱟᱥᱮᱱᱟᱜ, ᱦᱳᱭ᱾ ᱡᱮᱢᱚᱱ ᱦᱟᱱᱛᱮ ᱱᱟᱛᱮ ᱪᱟᱞᱟᱜ ᱵᱟᱠᱷᱨᱟ ᱠᱟᱹᱴᱤᱡ ᱛᱟᱞᱟᱝ ᱦᱮᱞᱯ ᱞᱮᱠᱟ᱾ ᱦᱮᱸ, ᱦᱮᱞᱯ᱾ ᱢᱟᱱᱮ ᱚᱱᱟ ᱡᱟᱭᱜᱟ ᱠᱷᱚᱱ ᱟᱹᱣᱨᱤ ᱚᱰᱚᱠᱚᱜ, ᱟᱹᱣᱨᱤ ᱚᱰᱚᱠᱚᱜ ᱫᱷᱟᱹᱵᱤᱡ᱾ ᱟᱞᱮ ᱛᱤᱱ ᱡᱚᱠᱷᱟᱜ ᱞᱮ ᱵᱚᱞᱚᱭᱮᱱᱟ ᱚᱱᱟ ᱟᱯᱮ ᱮᱨᱤᱭᱟ ᱛᱮ, ᱩᱱ ᱡᱚᱠᱷᱟᱜ ᱠᱷᱚᱱ ᱟᱯᱮᱭᱟᱜ ᱫᱟᱭᱤᱛᱛᱚ, ᱟᱞᱮᱭᱟᱜ ᱥᱩᱵᱤᱫᱷᱟ ᱚᱥᱩᱵᱤᱫᱷᱟ᱾ ᱟᱞᱮ ᱤᱭᱟᱹ ᱥᱮᱛᱟᱜ ᱪᱤᱠᱟᱹᱛᱮ ᱥᱮᱯᱴᱤ ᱫᱷᱟᱹᱵᱤᱡ, ᱥᱮᱛᱟᱜ ᱚᱰᱚᱠᱚᱜ ᱫᱷᱟᱹᱵᱤᱡ ᱟᱯᱮᱭᱟᱜ ᱮᱨᱤᱭᱟ ᱠᱷᱚᱱ ᱚᱰᱚᱠ ᱜᱚᱫ ᱠᱟᱞᱮ ᱯᱮ᱾ ᱤᱱᱟᱹ ᱯᱚᱨᱮ ᱫᱚᱞᱮ ᱮᱠᱥᱤᱰᱮᱱᱴ ᱮᱱ, ᱜᱚᱡ ᱮᱱ ᱞᱮ, ᱡᱟᱦᱟᱸᱭᱮᱱ ᱞᱮ, ᱟᱞᱮᱭᱟᱜ ᱚᱱᱟ ᱫᱚ ᱟᱯᱮᱭᱟᱜ ᱫᱟᱭᱤᱛᱛᱚ ᱵᱟᱝ᱾ ᱦᱳᱭ᱾ ᱟᱯᱮ ᱮᱨᱤᱭᱟ ᱵᱚᱞᱚ ᱛᱟᱭᱚᱢ ᱚᱸᱰᱮ ᱫᱚ ᱟᱯᱮᱭᱟᱜ ᱫᱟᱭᱤᱛᱛᱚ ᱛᱟᱦᱮᱱ ᱠᱟᱱᱟ ᱠᱟᱹᱴᱤᱡ ᱛᱟᱞᱟᱝ ᱥᱮᱯᱴᱤ᱾ ᱪᱮᱫᱟᱜ ᱥᱮ ᱡᱟᱦᱟᱸ ᱥᱮᱫ ᱫᱟᱜ ᱡᱚᱢ ᱠᱚ ᱪᱟᱞᱟᱜ ᱢᱮ, ᱦᱟᱸᱰᱮ ᱦᱚᱸ, ᱭᱟ, ᱦᱟᱯᱮ ᱛᱟᱞᱟᱝ ᱯᱷᱳᱴᱳ ᱞᱮᱢ ᱜᱮ, ᱯᱷᱳᱴᱳ᱾ ᱦᱚᱞᱟ ᱵᱟᱹᱧ ᱫᱟᱜ ᱫᱟᱲᱮ ᱠᱟᱣᱟ᱾ ᱦᱮᱸ? ᱭᱟ, ᱤᱧ ᱢᱟ ᱯᱟᱸᱡᱟ ᱨᱮᱜᱮ ᱠᱚ ᱫᱚᱦᱚ ᱠᱮᱫᱟ ᱦᱟᱱᱮ᱾ ᱦᱮᱸ, ᱦᱟᱱᱛᱮ ᱫᱟᱜ ᱧᱩ ᱤᱧ ᱪᱟᱞᱟᱣᱱᱟ, ᱵᱟᱨ ᱦᱚᱲ ᱠᱤᱱ ᱯᱟᱸᱡᱟ ᱤᱫᱤ ᱠᱤᱫᱤᱧᱟ᱾ ᱤᱧ ᱞᱟᱹᱭᱮᱫᱼᱟ, "ᱮ ᱵᱚᱭᱦᱟ, ᱠᱟᱹᱴᱤᱡ ᱤᱧ ᱫᱟᱜ ᱞᱟᱹᱜᱤᱫ᱾" "ᱫᱟᱜ ᱢᱮ, ᱯᱷᱳᱴᱳ ᱞᱟᱝ ᱜᱮ ᱵᱚᱱ, ᱠᱟᱹᱴᱤᱡ ᱵᱚᱱ ᱯᱷᱳᱴᱳ ᱞᱮᱱ ᱜᱮ, ᱱᱟᱥᱮᱱᱟᱜ ᱵᱚᱱ ᱯᱷᱳᱴᱳ ᱞᱮᱱ ᱜᱮ᱾" ᱥᱤᱪᱩᱭᱮᱥᱚᱱ ᱦᱚᱸ ᱩᱭᱦᱟᱹᱨ ᱟᱛᱮ ᱠᱟᱹᱴᱤᱡ᱾ ᱱᱚᱰᱮ ᱥᱤᱨᱤᱭᱟᱥ, ᱯᱩᱨᱟᱹᱧ ᱥᱤᱨᱤᱭᱟᱥ ᱪᱟᱵᱟ ᱟᱠᱟᱱᱟ᱾ ᱢᱟᱱᱮ ᱫᱟᱜ ᱯᱚᱴᱚᱢ ᱞᱮᱱᱠᱷᱟᱱ ᱚᱱᱟ ᱢᱟᱥᱮ᱾ ᱦᱟᱱᱠᱤᱱ ᱚᱸᱰᱮ, ᱩᱱᱠᱤᱱᱮᱢ ᱵᱩᱡᱷᱟᱹᱣ ᱠᱤᱱᱟ ᱪᱤᱠᱟᱹᱛᱮ? ᱩᱱᱠᱤᱱ ᱠᱤᱱ ᱵᱩᱞ ᱟᱠᱟᱱᱟ᱾ ᱡᱟᱹᱥᱛᱤᱢ ᱡᱩᱠᱛᱤᱭᱟ, ᱛᱟᱯᱟᱢ ᱟᱯᱮ᱾ ᱵᱷᱟᱫᱩᱨ ᱫᱟ, ᱟᱢᱟᱜ ᱵᱷᱤᱰᱤᱭᱳᱧ ᱧᱮᱞ ᱠᱟᱜᱼᱟ᱾ ᱟᱨ ᱪᱮᱫ ᱟᱢᱮᱢ ᱥᱟᱵᱥᱠᱨᱟᱭᱤᱵ ᱠᱟᱹᱧ ᱡᱮ ᱵᱟᱢ ᱯᱷᱳᱴᱳ ᱟᱹᱧ ᱠᱟᱱᱟ? ᱯᱷᱳᱴᱳ ᱟᱹᱧ, ᱯᱷᱳᱴᱳ ᱟᱹᱧ, ᱫᱟᱜ ᱦᱚᱪᱚᱧ ᱢᱮ᱾ ᱤᱡ ᱡᱚᱝ ᱩᱥᱩᱨ ᱠᱟᱜ, ᱤᱡ ᱡᱚᱝᱟᱜ ᱮᱢ ᱩᱭᱦᱟᱹᱨ᱾ ᱦᱟᱱᱮ ᱤᱭᱟᱹ, ᱪᱮᱫ ᱚᱱᱟ ᱫᱚ? ᱱᱤᱠᱩᱞ ᱥᱮᱬᱤ ᱥᱮᱫ᱾ ᱦᱳᱭ, ᱦᱳᱭ᱾ ᱚᱠᱟ ᱨᱮᱵᱚᱱ ᱪᱟᱞᱟᱣ ᱞᱮᱱ ᱫᱚ? ᱦᱳᱭ, ᱦᱳᱭ᱾ ᱦᱮᱸ? ᱦᱳᱭ, ᱦᱳᱭ᱾ ᱩᱭᱦᱟᱹᱨᱮᱜ ᱟᱢ ᱛᱚ? ᱱᱤᱠᱩᱞ ᱥᱮᱬᱤ ᱥᱮᱫ ᱪᱟᱞᱟᱣ ᱦᱩᱭ ᱞᱮᱱᱟ, ᱚᱠᱟ ᱡᱟᱭᱜᱟ ᱛᱟᱨᱤᱧ ᱦᱤᱲᱤᱧ ᱠᱮᱜᱼᱟ᱾ ᱚᱸᱰᱮ ᱠᱷᱩᱵ ᱡᱳᱨ ᱱᱩᱭ ᱤᱡ ᱡᱚᱝ ᱩᱥᱩᱨ ᱠᱟᱫᱮᱭᱟ᱾ ᱤᱡ ᱡᱚᱝ ᱩᱥᱩᱨ, ᱞᱟᱹᱭ ᱠᱟᱛᱷᱟ ᱵᱟᱝᱟ ᱞᱤᱧ ᱞᱟᱹᱭ ᱩᱛᱟᱹᱨᱮᱜᱼᱟ, ᱪᱮᱫ ᱠᱚᱢᱮᱰᱤ ᱦᱚᱲ, ᱞᱟᱡᱟᱣ ᱥᱚᱨᱚᱢ ᱢᱟ ᱩᱱᱟᱹᱜ ᱵᱟᱹᱱᱩᱜ᱾ ᱟᱫᱚ ᱤᱡ ᱡᱚᱝ ᱞᱤᱧ ᱪᱟᱞᱟᱜ ᱠᱟᱱᱟ, ᱭᱟ ᱠᱚ ᱯᱟᱸᱡᱟ ᱤᱫᱤ ᱠᱟᱜ ᱞᱤᱧᱟ, ᱤᱧ ᱞᱟᱹᱭ, ᱭᱟ, ᱚᱠᱟ ᱛᱮᱠᱚ ᱦᱤᱡᱩᱜ ᱠᱟᱱᱟ? ᱜᱚᱝᱠᱮ, ᱫᱟᱫᱟ, ᱦᱤᱞᱤ, ᱠᱟᱹᱴᱤᱡ ᱛᱟᱞᱟᱝ, ᱠᱟᱹᱴᱤᱡ ᱛᱟᱞᱟᱝ ᱵᱚᱱ ᱯᱷᱳᱴᱳ ᱧᱚᱜ ᱞᱮᱱ ᱜᱮ, ᱠᱟᱹᱴᱤᱡ ᱛᱟᱞᱟᱝ᱾ ᱮ, ᱦᱟᱯᱮ ᱱᱟᱥᱮᱱᱟᱜ ᱥᱤᱨᱮ, ᱦᱟᱯᱮ, ᱦᱟᱯᱮ, ᱚᱱᱠᱟ ᱞᱟᱹᱭ ᱞᱟᱹᱭ ᱛᱮᱞᱤᱧ ᱪᱟᱞᱟᱣ ᱤᱫᱤᱭᱮᱱᱟ, ᱟᱨᱦᱚᱸ ᱠᱚ ᱯᱟᱸᱡᱟᱭᱮᱫᱟ᱾ ᱞᱟᱥᱴ ᱨᱮ ᱞᱟᱹᱭ ᱵᱟᱠᱷᱨᱟ ᱞᱤᱧ ᱵᱟᱫᱽᱫᱷᱚᱭᱮᱱᱟ᱾ ᱮ ᱵᱚᱭᱦᱟ, ᱠᱟᱹᱴᱤᱡ ᱤᱡ ᱡᱚᱝ ᱞᱤᱧ ᱪᱟᱞᱟᱜ ᱠᱟᱱᱟ, ᱤᱡ ᱦᱚᱪᱚ ᱟᱹᱞᱤᱧ ᱢᱮ᱾ ᱴᱟᱺᱰᱤ ᱡᱚᱝ ᱟᱹᱰᱤ ᱥᱤᱨᱤᱭᱟᱥ᱾ ᱠᱟᱹᱴᱤᱡ ᱞᱤᱧ ᱴᱟᱺᱰᱤ ᱧᱚᱜ ᱞᱮᱜᱮ, ᱟᱫᱚ ᱵᱚᱱ ᱯᱷᱳᱴᱳ᱾ ᱤᱱᱟᱹ ᱯᱚᱨᱮ ᱠᱚ ᱞᱟᱹᱭ ᱠᱮᱜᱼᱟ, "ᱚ, ᱟᱪᱪᱷᱟ, ᱟᱪᱪᱷᱟ, ᱴᱷᱤᱠ ᱜᱮᱭᱟ᱾" ᱩᱱᱠᱩ ᱫᱚᱠᱚ ᱵᱮᱥ ᱜᱮᱭᱟ, ᱩᱱᱠᱩ ᱫᱚᱠᱚ ᱵᱩᱡᱷᱟᱹᱣᱮᱱᱟ, ᱵᱩᱞ ᱮᱱᱟ᱾ ᱦᱟᱯᱮ, ᱦᱟᱯᱮ ᱠᱟᱹᱴᱤᱡ ᱵᱚᱱ ᱯᱷᱳᱴᱳ ᱞᱮᱱ ᱜᱮ ᱢᱟᱲᱟᱝ, ᱛᱟᱨᱯᱚᱨᱮ ᱴᱟᱺᱰᱤ᱾ ᱪᱮᱫᱟᱜ ᱟᱫᱚ ᱯᱮᱱᱴ ᱠᱚᱨᱮ ᱵᱟᱢ ᱤᱡᱟ? ᱱᱚᱜᱼᱚ ᱱᱚᱝᱠᱟ ᱥᱤᱪᱩᱭᱮᱥᱚᱱ ᱵᱩᱡᱷᱟᱹᱣ ᱛᱟᱞᱮ᱾ ᱟᱞᱮ ᱦᱚᱸ ᱢᱟᱹᱱᱢᱤ ᱠᱟᱱ ᱜᱮᱭᱟ᱾ ᱟᱞᱮ ᱦᱚᱸ ᱡᱮ ᱢᱤᱫᱴᱟᱝ ᱯᱚᱯᱩᱞᱟᱨ ᱮᱱᱟᱞᱮ ᱢᱮᱱᱛᱮ ᱡᱮ ᱟᱞᱮ ᱫᱚ ᱟᱞᱮᱭᱟᱜ ᱯᱨᱟᱭᱵᱷᱮᱴ ᱞᱟᱭᱤᱯᱷ ᱵᱟᱹᱱᱩᱜ ᱠᱟᱜᱼᱟ, ᱚᱱᱠᱟ ᱫᱚ ᱵᱟᱝᱟ᱾ ᱟᱯᱮᱭᱟᱜ ᱡᱟᱦᱟᱸ ᱞᱮᱠᱟ ᱢᱮᱱᱟᱜᱼᱟ, ᱥᱚᱢᱟᱱ ᱜᱮᱭᱟ ᱵᱚᱱ ᱦᱚᱲ ᱫᱚ᱾ ᱯᱨᱟᱭᱵᱷᱮᱴ ᱞᱟᱭᱤᱯᱷ ᱡᱚᱛᱚ ᱦᱚᱲᱟᱜ ᱜᱮ ᱢᱮᱱᱟᱜᱼᱟ᱾ ᱤᱧ ᱦᱚᱸ ᱫᱟᱜ ᱡᱚᱝ ᱩᱥᱩᱨᱤᱧ ᱠᱟᱱᱟ, ᱤᱧ ᱦᱚᱸ ᱤᱡ ᱡᱚᱝ ᱩᱥᱩᱨᱤᱧ ᱜᱮᱭᱟ᱾ ᱦᱳᱭ, ᱤᱧ ᱦᱚᱸ ᱚᱱᱟ ᱫᱚ ᱯᱨᱟᱭᱵᱷᱮᱴ ᱡᱤᱱᱤᱥ ᱠᱟᱱᱟ᱾ ᱤᱡ ᱡᱚᱝ ᱪᱟᱞᱟᱜ ᱡᱚᱠᱷᱟ ᱫᱚ ᱢᱚᱬᱮ ᱦᱚᱲᱮᱢ ᱚᱸᱰᱮᱢ ᱯᱟᱸᱡᱟ ᱠᱚᱣᱟ᱾ ᱚᱱᱟ ᱫᱚ ᱴᱷᱤᱠ ᱜᱮᱭᱟ᱾ ᱛᱟᱯᱚᱨᱮ ᱚᱱᱮ ᱚᱱᱠᱟ ᱮᱠᱥᱮᱥ ᱵᱩᱞ ᱵᱟᱲᱟ ᱠᱟᱛᱮᱫ ᱦᱮᱡ ᱠᱟᱛᱮᱫ ᱚᱱᱟ ᱠᱚ ᱵᱟᱭ ᱴᱷᱤᱠ ᱥᱟᱹᱵᱤᱛᱚᱜ ᱠᱟᱱᱟ᱾ ᱟᱫᱚ ᱚᱱᱟ ᱠᱚᱢᱤᱴᱤ ᱠᱚ ᱠᱟᱹᱴᱤᱡ ᱛᱟᱞᱟᱝ ᱚᱱᱟ ᱫᱚ ᱯᱷᱳᱴᱳ ᱦᱚᱸᱵᱚᱱ ᱯᱷᱳᱴᱳᱜᱼᱟ, ᱛᱤᱸᱜᱩ ᱠᱮᱴᱮᱡ ᱠᱟᱛᱮᱫ ᱵᱚᱱ ᱯᱷᱳᱴᱳᱜᱼᱟ᱾ ᱚᱱᱠᱟ ᱜᱷᱚᱞᱴᱟ ᱜᱷᱚᱞᱴᱤ ᱦᱟᱱᱛᱮ ᱢᱤᱫ ᱫᱷᱟᱣ ᱱᱟᱛᱮ ᱢᱤᱫ ᱫᱷᱟᱣ ᱢᱳᱵᱟᱭᱤᱞ ᱦᱚᱸ ᱵᱟᱢ ᱥᱟᱵ ᱴᱟᱨᱦᱟᱣ ᱫᱟᱲᱮᱭᱟᱜ ᱠᱟᱱᱟ᱾ ᱚᱱᱟ ᱫᱚ ᱠᱟᱹᱴᱤᱡ ᱛᱟᱞᱟᱝ ᱠᱚ ᱤᱭᱟᱹ ᱧᱚᱜ ᱞᱮᱠᱚ ᱠᱷᱟᱱ᱾ ᱦᱳᱭ, ᱦᱳᱭ, ᱚᱱᱟ ᱫᱚ ᱠᱚᱢᱤᱴᱤ ᱠᱚ ᱡᱩᱫᱤ ᱠᱚ ᱛᱟᱦᱮᱸ ᱠᱚᱜᱼᱟ, ᱵᱚᱭᱦᱟ ᱦᱟᱯᱮ ᱛᱤᱸᱜᱩ ᱯᱷᱳᱴᱳᱜ ᱟᱵᱚᱱ, ᱵᱮᱥ ᱴᱷᱤᱠ ᱵᱚᱱ ᱯᱷᱳᱴᱳᱜᱼᱟ᱾ ᱟᱨ ᱢᱤᱫ ᱫᱤᱱ ᱵᱟᱠᱷᱟᱱ ᱦᱟᱸᱜ ᱯᱷᱳᱴᱳᱜ ᱵᱮᱱ ᱠᱚᱭᱟ, ᱟᱯᱮ ᱥᱟᱭᱤᱰ ᱦᱟᱛᱟᱲᱚᱜ ᱵᱤᱱ᱾ ᱢᱟᱱᱮ ᱩᱰᱤ ᱠᱚ ᱵᱩᱞᱩᱜᱼᱟ, ᱢᱟᱱᱮ ᱢᱤᱢᱤᱫᱴᱟᱝ ᱠᱚᱲᱟ ᱠᱚ ᱛᱟᱦᱮᱱᱟ᱾ ᱥᱮᱛᱟᱜ ᱦᱮᱱᱟᱜ ᱜᱮᱫᱚ, ᱢᱟᱱᱮ ᱢᱤᱢᱤᱫᱴᱟᱝ ᱵᱟᱠᱚ ᱵᱩᱡᱟ, ᱞᱮ, ᱟᱨ ᱱᱤᱛᱤᱧ ᱯᱷᱳᱴᱳ ᱢᱟᱱᱮ ᱱᱤᱛ ᱜᱤᱧ ᱵᱟᱨᱭᱟ ᱥᱮ ᱯᱮᱭᱟ ᱠᱚᱲᱟ ᱢᱤᱫ ᱫᱮᱠᱷᱟ ᱚᱠᱟᱨᱮ ᱢᱟᱥᱮ ᱦᱟᱱᱮ ᱤᱭᱟᱹ ᱵᱚ ᱪᱟᱞᱟᱣ ᱞᱮᱱᱟ᱾ ᱤᱧᱟᱹᱜ ᱞᱟᱹᱭ ᱫᱚ ᱱᱚᱣᱟ, ᱢᱟᱱᱮ ᱠᱟᱹᱢᱤ ᱨᱮ ᱦᱟᱸᱜ ᱞᱮ ᱟᱬᱜᱚᱱ ᱠᱟᱱᱟ, ᱥᱟᱯᱳᱡᱽ ᱢᱤᱫᱴᱮᱱ ᱚᱨᱠᱮᱥᱴᱨᱟ ᱯᱨᱳᱜᱨᱟᱢ 10ᱴᱟ ᱠᱷᱚᱡ ᱯᱨᱳᱜᱨᱟᱢ ᱨᱮ, 10ᱴᱟ ᱠᱷᱚᱡ ᱯᱨᱳᱜᱨᱟᱢ ᱮᱛᱚᱦᱚᱵ ᱢᱟᱱᱮ ᱚᱱᱟ ᱫᱚ ᱯᱨᱳᱜᱨᱟᱢ ᱴᱟᱭᱤᱢ ᱠᱟᱱᱟ, ᱠᱟᱹᱢᱤᱭᱮᱫᱼᱟ ᱞᱮ᱾ ᱩᱱ ᱡᱚᱠᱷᱟᱜ ᱫᱚ ᱯᱷᱳᱴᱳ ᱫᱚ ᱵᱟᱵᱚᱱ ᱩᱴᱷᱟᱹᱣᱟ, ᱩᱱ ᱡᱚᱠᱷᱟᱜ ᱫᱚ ᱠᱟᱹᱢᱤᱭᱟᱞᱮ, ᱟᱯᱮ ᱧᱮᱞ ᱯᱮ, ᱨᱟᱹᱥᱠᱟᱹᱭᱟᱵᱚᱱ, ᱨᱚᱢᱚᱡᱟᱵᱚᱱ, ᱠᱟᱹᱢᱤ ᱪᱟᱵᱟᱜᱼᱟ, ᱩᱱ ᱡᱚᱠᱷᱟᱜ ᱵᱚᱱ ᱯᱷᱳᱴᱳ᱾ ᱦᱳᱭ᱾ ᱠᱟᱹᱢᱤ ᱪᱟᱵᱟ ᱛᱟᱭᱚᱢ ᱩᱱ ᱡᱚᱠᱷᱟᱜ ᱫᱚ ᱯᱷᱨᱤ ᱱᱟᱵᱚᱱ ᱫᱮ᱾ ᱟᱨ ᱠᱟᱹᱢᱤ ᱢᱮᱱᱟᱜᱼᱟ, ᱤᱧ ᱪᱮᱫ ᱛᱟᱨᱤᱧ ᱩᱭᱦᱟᱹᱨᱮᱜᱼᱟ, ᱚᱸᱰᱮ ᱪᱮᱫ ᱞᱮᱠᱟᱞᱤᱧ ᱞᱟᱸᱫᱟ ᱦᱚᱪᱚ ᱠᱚᱣᱟ, ᱪᱤᱠᱟᱹ ᱦᱚᱪᱚ ᱠᱚᱣᱟᱧ, ᱚᱠᱚᱭ ᱥᱤᱝᱜᱚᱨ ᱩᱱᱤ ᱪᱮᱫ ᱮ ᱥᱮᱨᱮᱧᱟ ᱚᱱᱟᱭ ᱩᱭᱦᱟᱹᱨᱮᱜᱼᱟ, ᱟᱢ ᱚᱸᱰᱮᱢ ᱰᱤᱥᱴᱟᱵ ᱮ ᱠᱷᱟᱱ ᱜᱟᱱᱚᱜᱼᱟ? ᱠᱟᱹᱢᱤ ᱴᱟᱭᱤᱢ ᱨᱮᱫᱚ ᱵᱟᱵᱚᱱ ᱰᱤᱥᱴᱟᱵ ᱠᱚᱣᱟ, ᱠᱟᱹᱢᱤ ᱪᱟᱵᱟ ᱠᱟᱛᱮᱫ ᱤᱭᱟᱹ ᱫᱚ ᱯᱷᱳᱴᱳ ᱠᱚᱫᱚ ᱚᱱᱟ ᱫᱚ ᱴᱷᱤᱠ ᱜᱮᱭᱟ᱾ ᱟᱨ ᱱᱚᱜᱼᱚᱭ ᱡᱟᱦᱟᱸ ᱞᱤᱧ ᱞᱟᱹᱭ ᱠᱮᱜᱼᱟ ᱡᱮ ᱚᱱᱟ ᱜᱟᱹᱰᱤ ᱢᱚᱴᱚᱨ ᱠᱚ ᱪᱟᱯᱟᱫ ᱠᱟᱛᱮᱫ ᱨᱟᱹᱯᱩᱫ, ᱚᱱᱟᱢ ᱥᱠᱨᱟᱪᱟ, ᱚᱠᱚᱭ ᱛᱟᱨ ᱠᱚ ᱜᱟᱨ ᱠᱟᱜᱼᱟ ᱟᱨᱦᱚᱸ ᱵᱩᱡᱷᱟᱹᱣ, ᱚᱱᱮ ᱚᱱᱟ ᱠᱚᱫᱚ ᱵᱟᱭ ᱴᱷᱤᱠ ᱠᱟᱱᱟ᱾ ᱛᱤᱱᱟᱹᱜ ᱠᱚᱥᱴᱚ ᱟᱛᱮ ᱠᱩᱠᱢᱩ ᱫᱚᱦᱚ ᱟᱛᱮ ᱟᱞᱮ ᱞᱮ ᱠᱤᱨᱤᱧ ᱟᱠᱟᱫ᱾ ᱟᱫᱚ ᱚᱱᱟ ᱡᱤᱱᱤᱥ ᱫᱚ, ᱚᱱᱟ ᱫᱚ ᱥᱟᱨᱦᱟᱣ ᱫᱚ ᱜᱟᱱᱚᱜ ᱜᱮᱭᱟ, ᱚᱱᱟ ᱠᱚ ᱟᱫᱚ ᱯᱩᱭᱥᱟᱹ ᱠᱷᱚᱨᱪᱚᱜᱼᱟ᱾ ᱯᱩᱭᱥᱟᱹ ᱠᱷᱚᱨᱪᱚᱜᱼᱟ᱾ ᱡᱤᱱᱤᱥ ᱠᱚ ᱚᱱᱠᱟᱱ ᱢᱮᱱᱴᱟᱞᱤᱴᱤ ᱫᱚ ᱵᱟᱭ ᱴᱷᱤᱠᱟ᱾ ᱚᱱᱠᱟᱱ ᱢᱮᱱᱴᱟᱞᱤᱴᱤ ᱦᱚᱲ ᱫᱚ ᱟᱵᱚ ᱢᱟ ᱵᱟᱵᱚᱱ ᱪᱤᱱᱦᱟᱹᱯᱟ, ᱵᱤᱱ ᱪᱤᱱᱦᱟᱹᱯ ᱦᱚᱲᱟᱜ ᱱᱚᱝᱠᱟ ᱡᱩᱫᱤᱢ ᱠᱷᱮᱛᱤᱭᱮᱜᱼᱟ, ᱪᱤᱱᱦᱟᱹᱯ ᱦᱚᱲ ᱟᱹᱛᱩ ᱴᱚᱞᱟ ᱨᱮ ᱢᱮᱱᱟᱜ ᱠᱚᱣᱟ, ᱩᱱᱠᱩᱣᱟᱜ ᱛᱤᱱᱟᱹᱜ ᱮᱢ ᱠᱷᱮᱛᱤ? ᱚᱱᱠᱟ, ᱚᱱᱟ ᱠᱚᱫᱚ ᱵᱟᱭ ᱴᱷᱤᱠ ᱠᱟᱱᱟ᱾ ᱛᱚ ᱱᱚᱜᱼᱚ ᱱᱚᱣᱟ ᱠᱟᱛᱷᱟ ᱠᱟᱹᱴᱤᱡ ᱟᱹᱰᱤ ᱩᱲᱵᱟᱹ ᱫᱷᱟᱨᱟᱧ ᱵᱩᱡᱷᱟᱹᱣ ᱠᱮᱜᱼᱟ᱾ ᱦᱳᱭ, ᱦᱳᱭ, ᱟᱹᱰᱤ ᱟᱨ ᱠᱷᱟᱨᱟᱯ ᱟᱞᱚᱯᱮ ᱢᱚᱱᱮ ᱛᱟᱵᱚᱱᱟ᱾ ᱦᱳᱭ᱾ ᱱᱚᱣᱟ ᱦᱩᱭᱱᱟ, ᱟᱜᱟᱢ ᱫᱤᱱ ᱨᱮ ᱡᱮᱢᱚᱱ ᱦᱟᱸᱜ ᱚᱱᱠᱟ ᱯᱨᱳᱜᱨᱟᱢ ᱠᱚ ᱪᱟᱞᱟᱣ ᱦᱩᱭᱩᱜ ᱠᱟᱱ ᱜᱮᱭᱟ, ᱱᱚᱜᱼᱚᱭ ᱱᱚᱣᱟ ᱠᱚ ᱠᱟᱹᱴᱤᱡ ᱠᱚᱢᱤᱴᱤ ᱠᱟᱹᱴᱤᱡ ᱫᱷᱮᱭᱟᱱ ᱵᱚᱱ ᱮᱢ ᱢᱟ᱾ ᱱᱚᱣᱟ ᱠᱚᱫᱚ ᱠᱚᱢᱤᱴᱤ ᱵᱟᱠᱷᱨᱟ ᱜᱮ ᱦᱟᱸᱜ ᱱᱚᱣᱟ ᱵᱷᱤᱰᱤᱭᱳ ᱠᱚᱫᱚ ᱥᱯᱮᱥᱟᱞ᱾ ᱦᱳᱭ᱾ ᱴᱷᱤᱠ ᱜᱮᱭᱟ ᱛᱚᱵᱮ᱾ ᱢᱟ ᱛᱚᱵᱮ ᱤᱧ ᱦᱳᱭ, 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 ᱢᱟ᱾ ᱱᱚᱜᱼᱚᱭ ᱱᱚᱝᱠᱟ ᱠᱟᱛᱷᱟ᱾ ᱟᱨ ᱱᱤᱭᱟᱹ ᱜᱮ ᱞᱟᱹᱭ ᱨᱮᱱᱟᱜ ᱛᱟᱦᱮᱸ ᱠᱟᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱟᱨ ᱱᱚᱣᱟ ᱪᱮᱛᱟᱱ ᱨᱮ ᱡᱟᱦᱟᱸᱭ ᱠᱚᱯᱮ ᱧᱮᱞᱮᱫᱼᱟ, ᱱᱤᱦᱟᱹᱛᱤ ᱠᱚᱢᱮᱱᱴ ᱛᱟᱵᱚᱱ ᱯᱮ, ᱱᱚᱣᱟ ᱠᱚᱫᱚ ᱴᱷᱤᱠ ᱦᱩᱭᱩᱜ ᱠᱟᱱᱟ ᱥᱮ ᱠᱷᱟᱨᱟᱯ ᱦᱩᱭᱩᱜ ᱠᱟᱱᱟ᱾ ᱟᱨ ᱢᱟ ᱮᱱᱠᱷᱟᱱ ᱡᱚᱦᱟᱨ ᱜᱮ᱾